ᱦᱩᱭᱩᱜ ᱛᱤᱧᱟ, ᱛᱚᱵᱮ ᱵᱟᱹᱭᱨᱤ ᱥᱟᱶᱛᱮ ᱞᱟᱹᱲᱦᱟᱹᱭ ᱠᱟᱛᱮᱧ ᱜᱩᱡᱩᱜᱼᱟ᱾ ᱱᱚᱝᱠᱟ ᱠᱤᱨᱭᱟᱹ ᱟᱛᱟᱝ ᱠᱟᱛᱮᱫ ᱜᱮ ᱩᱱᱤ ᱫᱚ ᱟᱭᱟᱜ ᱠᱟᱹᱢᱤ ᱦᱚᱨᱟᱭ ᱮᱦᱚᱵ ᱞᱮᱫᱟ᱾ ᱚᱱᱟᱜᱮ 1784 ᱥᱟᱞ 11 ᱡᱟᱱᱩᱣᱟᱨᱤ, ᱦᱮᱸ, 11 ᱡᱟᱱᱩᱣᱟᱨᱤ, ᱡᱟᱦᱟᱸ ᱫᱚᱠᱚ ᱞᱟᱹᱭᱟ ᱡᱷᱤᱞᱤᱢᱤᱞᱤ ᱥᱟᱦᱮᱵᱽ, ᱵᱟᱭ ᱧᱮᱞ ᱥᱟᱦᱟᱣ ᱞᱮᱫᱮᱭᱟ ᱢᱮᱫᱛᱮ, ᱩᱱᱤ ᱫᱚ ᱥᱟᱫᱚᱢ ᱪᱚᱴ ᱠᱷᱚᱱᱮ ᱛᱩᱧ ᱧᱩᱨ ᱞᱮᱫᱮᱭᱟ ᱡᱤᱭᱟᱹᱞᱤ ᱥᱤᱠᱟᱹᱨᱤᱭᱟᱹ ᱞᱮᱠᱟ᱾ ᱚᱱᱟ ᱵᱤᱨᱩᱫᱽ ᱨᱮ ᱤᱝᱨᱮᱡᱽ ᱠᱚ ᱟᱫᱚ ᱵᱟᱠᱚ ᱥᱟᱢᱵᱲᱟᱣ ᱞᱮᱫᱮᱭᱟ᱾ ᱠᱩᱨᱩᱢᱩᱴᱩ ᱠᱮᱫᱟ ᱠᱚ, ᱱᱚᱝᱠᱟᱱ ᱡᱩᱫᱤ ᱟᱨᱦᱚᱸ ᱠᱚ ᱵᱮᱱᱟᱣ ᱠᱚᱣᱟᱭ, ᱛᱚᱵᱮ ᱠᱷᱟᱱ ᱟᱵᱚ ᱫᱚ ᱞᱟᱜᱟ ᱵᱚᱱ ᱜᱮᱭᱟ᱾ ᱩᱱ ᱥᱚᱢᱚᱭ ᱚᱱᱟ ᱡᱟᱱᱩᱣᱟᱨᱤ ᱪᱟᱸᱫᱚ ᱢᱩᱪᱟᱹᱫᱚᱜ ᱢᱩᱪᱟᱹᱫᱚᱜ ᱛᱮᱜᱮ ᱩᱱᱤ ᱫᱚ ᱵᱷᱟᱜᱚᱞᱯᱩᱨ ᱡᱮᱞ ᱠᱚ ᱤᱫᱤ ᱞᱮᱫᱮᱭᱟ᱾ ᱡᱮᱞ ᱛᱮ ᱤᱫᱤ ᱠᱟᱛᱮ ᱥᱟᱫᱚᱢ ᱪᱟᱹᱲᱠᱤ ᱨᱮ ᱛᱚᱞ ᱠᱟᱛᱮ ᱜᱚᱴᱟ ᱵᱷᱟᱜᱚᱞᱯᱩᱨ ᱠᱚ ᱰᱤᱜᱽᱞᱟᱹᱣ ᱞᱮᱫᱮᱭᱟ, ᱢᱮᱱᱠᱷᱟᱱ ᱫᱚ ᱵᱟᱠᱚ ᱜᱚᱡ ᱫᱟᱲᱮᱭᱟᱫᱮ ᱛᱟᱦᱮᱸ ᱠᱟᱱᱟ᱾ ᱮᱱᱛᱮᱦᱚᱸ ᱵᱟᱭ ᱜᱚᱡ ᱞᱮᱱᱠᱷᱟᱱ ᱩᱱᱤ ᱫᱚ ᱯᱟᱹᱥᱤ ᱵᱟᱵᱮᱨ ᱨᱮᱠᱚ ᱡᱷᱤᱞᱟᱹ ᱞᱮᱫᱮᱭᱟ᱾ ᱮᱱᱛᱮ ᱨᱮᱦᱚᱸ ᱩᱱᱤ ᱛᱤᱞᱠᱟᱹ ᱢᱩᱨᱢᱩᱣᱟᱜ ᱢᱟᱨᱟᱝ ᱵᱩᱨᱩ ᱡᱟᱦᱮᱨ ᱟᱭᱳᱣᱟᱜ ᱫᱤᱞ ᱫᱟᱲᱮ ᱵᱷᱚᱨᱥᱟ ᱦᱟᱛᱟᱣ ᱠᱟᱛᱮ ᱡᱟᱦᱟᱸ ᱠᱟᱹᱢᱤ ᱨᱮ ᱟᱬᱜᱚ ᱞᱮᱱ, ᱯᱟᱹᱥᱤ ᱨᱮᱦᱚᱸ ᱵᱟᱭ ᱜᱚᱡ ᱞᱮᱱᱛᱮ ᱪᱷᱩᱨᱤ ᱛᱮ ᱵᱷᱚᱥᱟ ᱠᱟᱛᱮ ᱩᱱᱤ ᱫᱚ ᱢᱩᱪᱟᱹᱫ ᱨᱮᱠᱚ ᱜᱚᱡ ᱞᱮᱫᱮᱭᱟ᱾ ᱟᱫᱚ ᱛᱮᱦᱮᱧ ᱫᱚ ᱟᱵᱚ ᱥᱟᱱᱛᱟᱲ ᱦᱚᱲᱟᱜ ᱵᱷᱟᱹᱞᱟᱹᱭ ᱞᱟᱹᱜᱤᱫ ᱱᱤᱱ ᱢᱟᱨᱟᱝ ᱠᱟᱹᱢᱤ ᱨᱮ ᱟᱬᱜᱚ ᱞᱮᱱᱟᱭ᱾ ᱛᱮᱦᱮᱧ ᱟᱵᱚᱣᱟᱜ ᱡᱟᱦᱟᱸ ᱢᱟᱨᱟᱝ ᱵᱩᱨᱩ ᱡᱟᱦᱮᱨ ᱟᱭᱳ ᱵᱚᱸᱜᱟ ᱵᱩᱨᱩ ᱫᱤᱥᱟᱹ, ᱚᱱᱟ ᱠᱚ ᱛᱮᱦᱮᱧ ᱥᱟᱱᱛᱟᱲ ᱦᱤᱲᱤᱧ ᱮᱫᱟ ᱠᱚ᱾ ᱢᱚᱱᱮ ᱦᱩᱭᱩᱜ ᱠᱟᱱᱟ ᱛᱮᱦᱮᱧ ᱫᱚ ᱱᱚᱰᱮ ᱫᱚ ᱪᱮᱫ ᱦᱩᱭᱩᱜ ᱠᱟᱱᱟ, ᱛᱤᱞᱠᱟᱹ ᱢᱩᱨᱢᱩ ᱫᱚ ᱪᱮᱫ ᱮ ᱪᱤᱠᱟᱹ ᱞᱮᱫᱟ, ᱥᱮ ᱛᱤᱞᱠᱟᱹ ᱢᱩᱨᱢᱩ ᱪᱮᱫᱟᱜ ᱞᱟᱹᱲᱦᱟᱹᱭ ᱞᱮᱱᱟ, ᱚᱠᱚᱭᱟᱜ ᱥᱚᱢᱟᱡᱽ, ᱚᱠᱚᱭᱟᱜ ᱡᱟᱹᱛ, ᱚᱠᱚᱭᱟᱜ ᱫᱷᱚᱨᱚᱢ? ᱛᱮᱦᱮᱧ ᱥᱮ ᱟᱵᱚ ᱥᱟᱱᱛᱟᱲ ᱟᱹᱫᱤᱵᱟᱹᱥᱤ ᱡᱟᱦᱟᱸᱭ ᱢᱮᱱᱮᱫ ᱢᱟᱹᱡᱷᱤ ᱯᱟᱨᱜᱟᱱᱟ ᱢᱚᱦᱚᱞ ᱛᱮᱦᱮᱧ ᱠᱚ ᱦᱤᱲᱤᱧᱮᱫ ᱛᱟᱵᱚᱱᱟ᱾ ᱱᱩᱱᱟᱹᱜ ᱠᱚᱥᱴᱚ, ᱱᱩᱱᱟᱹᱜ ᱱᱟᱦᱟᱪᱟᱨ ᱪᱮᱛᱟᱱ ᱠᱟᱛᱮ ᱠᱚ ᱜᱚᱡ ᱞᱮᱫᱮᱭᱟ, ᱢᱮᱱᱠᱷᱟᱱ ᱩᱱᱤᱭᱟᱜ ᱫᱤᱱ ᱫᱚ ᱮᱠᱟᱞ ᱠᱚ ᱦᱤᱲᱤᱧ ᱪᱟᱵᱟ ᱟᱠᱟᱫ ᱛᱟᱵᱚᱱᱟ᱾ ᱱᱚᱝᱠᱟ ᱜᱤᱧ ᱞᱟᱹᱭᱟ, ᱛᱮᱦᱮᱧ ᱟᱵᱚ ᱥᱟᱱᱛᱟᱲ ᱠᱚ ᱠᱚᱨᱮ ᱢᱮᱱᱟᱜ ᱵᱚᱱᱟ, ᱡᱟᱦᱟᱸ ᱫᱚ ᱛᱩᱢ, ᱫᱷᱟᱲ, ᱢᱟᱱ, ᱵᱟᱨᱦᱟ, ᱥᱤᱠᱟᱹᱨ, ᱵᱤᱞᱟᱹᱛ, ᱥᱤᱱᱜᱳ, ᱚᱠᱟ ᱚᱠᱟ ᱫᱤᱥᱚᱢ ᱠᱚ ᱞᱟᱹᱭᱮᱫ ᱫᱚ, ᱡᱮᱞᱮᱠᱟ ᱦᱟᱱᱟ ᱠᱟᱥᱢᱤᱨ ᱫᱤᱥᱚᱢ ᱠᱷᱚᱱ ᱞᱟᱜᱟ ᱞᱮᱫ ᱠᱚᱣᱟ ᱩᱱ ᱥᱚᱢᱚᱭ ᱥᱮᱫᱟᱭ ᱡᱟᱦᱟᱸ ᱛᱩᱲᱩᱠ ᱨᱟᱡᱽ, ᱡᱟᱦᱟᱸᱭ ᱫᱚᱠᱚ ᱞᱟᱹᱭ ᱠᱟᱱᱟ ᱢᱟᱫᱷᱚᱵ ᱥᱤᱝ, ᱴᱷᱤᱠ ᱚᱱᱠᱟ ᱜᱮ ᱤᱝᱨᱮᱡᱽ ᱟᱵᱚ ᱱᱚᱝᱠᱟ ᱠᱚ ᱞᱟᱜᱟ ᱠᱮᱫ, ᱞᱟᱜᱟ ᱨᱮᱱᱟᱜ ᱠᱚ ᱠᱩᱨᱩᱢᱩᱴᱩ ᱞᱮᱫᱟ᱾ ᱚᱱᱟ ᱨᱮᱜᱮ ᱛᱤᱸᱜᱩ ᱞᱮᱱᱟ ᱠᱚ ᱱᱩᱭ ᱯᱩᱭᱞᱩ ᱞᱟᱹᱲᱦᱟᱹᱭ ᱵᱤᱨ ᱫᱚ ᱛᱤᱞᱠᱟᱹ ᱢᱩᱨᱢᱩ᱾ ᱢᱮᱱᱠᱷᱟᱱ ᱛᱮᱦᱮᱧ ᱟᱵᱚᱣᱟᱜ ᱡᱟᱹᱛ ᱫᱷᱚᱨᱚᱢ ᱞᱟᱹᱜᱤᱫ ᱟᱵᱚᱨᱮᱱ ᱢᱟᱹᱡᱷᱤ ᱯᱟᱨᱟᱱᱤᱠ, ᱟᱵᱚᱨᱮᱱ ᱯᱟᱨᱜᱟᱱᱟ ᱱᱚᱝᱠᱟ ᱟᱛᱳ ᱨᱮ ᱡᱩᱫᱤ ᱨᱟᱭ ᱨᱤᱛᱤ ᱴᱷᱤᱠ ᱥᱟᱺᱦᱤᱡ ᱵᱟᱠᱚ ᱫᱚᱦᱚᱭᱟ, ᱟᱛᱳ ᱨᱮᱱᱟᱜ ᱡᱩᱫᱤ ᱵᱩᱜᱤ ᱥᱟᱺᱦᱤᱡ ᱵᱟᱠᱚ ᱵᱤᱪᱟᱹᱨ ᱫᱟᱲᱮᱭᱟᱜᱼᱟ, ᱛᱚ ᱫᱤᱠᱩ ᱛᱮᱦᱮᱧ ᱡᱟᱦᱟᱸᱭ ᱠᱚ ᱡᱟᱱᱟᱢ ᱟᱠᱟᱱ ᱟᱵᱚ ᱮᱴᱟᱜ ᱤᱝᱨᱮᱡᱽ, ᱩᱱᱠᱩ ᱦᱚᱸ ᱢᱤᱫ ᱫᱤᱱ ᱠᱚ ᱞᱟᱜᱟ ᱵᱚᱱᱟ ᱱᱚᱝᱠᱟᱛᱮ᱾ ᱚᱱᱟᱛᱮᱧ ᱞᱟᱹᱭᱟ, ᱛᱮᱦᱮᱧ ᱟᱵᱚᱣᱟᱜ ᱯᱳᱭᱞᱳ ᱛᱮ ᱠᱮᱴᱮᱡ ᱫᱟᱲᱮ ᱞᱟᱹᱠᱛᱤᱜᱼᱟ, ᱢᱟᱹᱡᱷᱤ ᱯᱟᱨᱜᱟᱱᱟ ᱢᱚᱦᱚᱞ ᱡᱮᱢᱚᱱ ᱪᱮᱴᱷᱟᱜ ᱢᱟ, ᱟᱵᱚᱣᱟᱜ ᱞᱟᱭᱼᱞᱟᱠᱪᱟᱨ ᱵᱟᱧᱪᱟᱜ ᱢᱟ᱾ ᱛᱮᱦᱮᱧ ᱥᱮᱨᱣᱟ ᱥᱟᱶᱛᱟ ᱨᱤᱧ ᱧᱮᱞ ᱠᱮᱫᱟ, ᱪᱮᱫ ᱠᱚ ᱞᱟᱹᱭ ᱞᱮᱫᱟ, ᱡᱟᱦᱟᱸᱭ ᱫᱚ 6 ᱢᱟᱥ ᱫᱷᱮᱭᱟᱱ ᱨᱮ ᱫᱩᱲᱩᱵ ᱞᱮᱱ ᱯᱚᱱᱰᱤᱛ ᱨᱚᱜᱷᱩᱱᱟᱛᱷ ᱢᱩᱨᱢᱩ, ᱚᱱᱟ ᱵᱤᱨ ᱛᱟᱞᱟᱨᱮ ᱚᱱᱟ ᱫᱷᱮᱭᱟᱱ ᱫᱷᱮᱭᱟᱱ ᱛᱮ ᱧᱟᱢ ᱞᱮᱫ ᱡᱟᱦᱟᱸ ᱫᱚ ᱪᱤᱠᱤ ᱵᱮᱱᱟᱣ ᱞᱮᱱᱟ ᱥᱟᱱᱛᱟᱲᱟᱜ ᱯᱟᱹᱨᱥᱤ᱾ ᱚᱱᱠᱟᱜᱮ ᱫᱷᱮᱭᱟᱱ ᱫᱷᱮᱭᱟᱱ ᱛᱮ ᱵᱮᱱᱟᱣ ᱞᱮᱫᱟ ᱠᱚ ᱟᱹᱰᱤᱜᱟᱱ ᱱᱟᱱᱟ ᱦᱩᱱᱟᱹᱨ ᱥᱮᱫᱟᱭ ᱯᱤᱞᱪᱩ ᱦᱟᱲᱟᱢ ᱯᱤᱞᱪᱩ ᱵᱩᱲᱦᱤ ᱥᱤᱨᱡᱟᱹᱣ ᱞᱮᱫᱟ ᱠᱤᱱ, ᱡᱟᱦᱟᱸ ᱫᱚ ᱢᱟᱨᱟᱝ ᱪᱤᱞᱤ ᱠᱚ ᱢᱮᱛᱟᱭ ᱠᱟᱱ ᱫᱚ ᱴᱷᱟᱹᱠᱩᱨ ᱴᱷᱟᱹᱠᱨᱟᱹᱱ ᱵᱮᱱᱟᱣ ᱥᱤᱨᱡᱟᱹᱣ᱾ ᱛᱮᱦᱮᱧ ᱦᱟᱸᱥ ᱦᱟᱸᱥᱤᱞ ᱪᱮᱬᱮ ᱨᱮᱱ ᱢᱟᱱᱣᱟ ᱛᱮᱦᱮᱧ ᱱᱤᱱᱟᱹᱜ ᱠᱚ ᱯᱟᱨᱪᱟᱣ ᱮᱱᱟ ᱫᱤᱥᱚᱢ ᱨᱮ, ᱢᱮᱱᱠᱷᱟᱱ ᱫᱤᱥᱚᱢ ᱨᱮ ᱛᱮᱦᱮᱧ ᱠᱚ ᱦᱤᱲᱤᱧ ᱠᱮᱫᱟ, ᱟᱞᱮ ᱪᱮᱬᱮ ᱵᱚᱝᱥᱚ ᱡᱟᱹᱱᱤᱡ ᱪᱚ ᱵᱟᱝ ᱠᱟᱱᱟᱞᱮ᱾ ᱞᱟᱹᱭ ᱜᱮᱭᱟ ᱠᱚ ᱛᱮᱦᱮᱧ ᱦᱚᱸ ᱦᱟᱯᱲᱟᱢ ᱠᱚ, ᱴᱟᱠᱟ ᱨᱮᱱᱟᱜ 16 ᱥᱮᱨ ᱪᱟᱣᱞᱮ ᱫᱚᱞᱮ ᱡᱚᱢ ᱞᱮᱫ ᱜᱮᱭᱟ, ᱢᱮᱱᱠᱷᱟᱱ ᱛᱮᱦᱮᱧ ᱜᱤᱫᱽᱨᱟᱹ ᱠᱚ ᱢᱮᱱᱫᱟ ᱡᱟᱹᱱᱤᱡ ᱪᱚ ᱵᱟᱝ ᱠᱟᱱᱟ, ᱚᱱᱟ ᱫᱚ ᱮᱲᱮ ᱠᱟᱛᱷᱟ ᱜᱮ ᱦᱩᱭᱩᱜ ᱠᱟᱱᱟ᱾ ᱛᱮᱦᱮᱧ ᱫᱤᱠᱩ ᱛᱟᱞᱟᱨᱮ ᱚᱱᱟᱛᱮ ᱩᱱᱤ ᱥᱤᱨᱡᱟᱹᱣ ᱞᱮᱫ ᱠᱤᱱᱟ, ᱟᱞᱮᱭᱟᱜ ᱦᱚᱸ ᱩᱯᱨᱩᱢ ᱦᱩᱭᱩᱜ ᱢᱟ ᱵᱤᱫᱩ ᱪᱟᱸᱫᱟᱱ ᱵᱚᱸᱜᱟ ᱵᱩᱨᱩ᱾ ᱚᱱᱟ ᱵᱟᱝ ᱠᱟᱛᱮ ᱟᱛᱳ ᱟᱛᱳ ᱴᱚᱞᱟ ᱴᱚᱞᱟ ᱛᱮᱦᱮᱧ ᱫᱤᱠᱩ ᱥᱚᱢᱟᱡᱽ ᱨᱮᱱᱟᱜ ᱯᱟᱨᱪᱟᱣ ᱮᱱᱟ ᱥᱚᱨᱚᱥᱚᱛᱤ ᱵᱚᱸᱜᱟ ᱵᱩᱨᱩ᱾ ᱚᱠᱟ ᱨᱮᱠᱚ ᱢᱮᱱᱫᱟ ᱛᱩᱢᱫᱟᱹᱜ ᱴᱟᱢᱟᱠ ᱫᱚ ᱵᱟᱝ ᱥᱚᱵᱷᱟᱜᱼᱟ, ᱰᱤᱡᱮ ᱰᱟᱱᱥ ᱜᱮ ᱥᱚᱵᱷᱟᱜ ᱛᱟᱵᱚᱱᱟ ᱥᱚᱢᱟᱡᱽ ᱨᱮ᱾ ᱟᱫᱚ ᱚᱱᱠᱟ ᱠᱟᱛᱮ ᱵᱟᱹᱲᱛᱤ ᱫᱚ ᱵᱟᱹᱧ ᱞᱟᱹᱭ ᱛᱟᱵᱚᱱᱟ᱾ ᱛᱮᱦᱮᱧ ᱱᱤᱛᱚᱜ ᱱᱟᱥᱮᱱᱟᱜ ᱡᱩᱜᱽ ᱨᱮᱵᱚᱱ ᱥᱮᱴᱮᱨ ᱟᱠᱟᱱ, ᱜᱚᱡ ᱟᱠᱟᱱ ᱰᱟᱦᱟᱨ ᱨᱮ ᱛᱤᱸᱜᱩ ᱟᱠᱟᱱ ᱢᱟᱹᱱᱢᱤ ᱠᱚ, ᱮᱵᱷᱮᱱᱚᱜ ᱛᱟᱵᱚᱱ ᱯᱮ, ᱱᱩᱠᱩ ᱵᱤᱨ ᱞᱮᱠᱟ ᱵᱤᱨ ᱵᱮᱱᱟᱜ ᱛᱟᱵᱚᱱ ᱯᱮ, ᱟᱵᱚᱣᱟᱜ ᱞᱟᱭᱼᱞᱟᱠᱪᱟᱨ ᱵᱟᱧᱪᱟᱣ ᱛᱟᱵᱚᱱ ᱯᱮ᱾ ᱱᱚᱣᱟ ᱢᱮᱱ ᱠᱟᱛᱮ ᱜᱮ ᱠᱷᱟᱴᱚ ᱢᱟᱪᱷᱟ ᱛᱮᱧ ᱢᱩᱪᱟᱹᱫ ᱠᱮᱫ ᱛᱟᱵᱚᱱᱟ᱾